ᱠᱮᱫᱟᱭᱮᱢ? ᱡᱤᱠᱤ ᱢᱮᱭᱟ ᱞᱟᱝ ᱥᱮᱱ ᱠᱟᱛᱮ, ᱵᱩᱡᱷᱟᱹᱣ ᱠᱮᱫᱟᱭᱮᱢ? ᱪᱮᱫ ᱤᱧ ᱵᱩᱡᱷᱟᱹᱣᱟ? ᱤᱧ ᱫᱚ ᱡᱤᱠᱤ ᱢᱮᱭᱟ ᱞᱟᱝ ᱥᱮᱱ ᱠᱟᱛᱮ᱾ ᱟᱞᱚᱢ ᱵᱩᱡᱷᱟᱹᱣ ᱢᱮᱭᱟ, ᱟᱢ ᱞᱮᱠᱟᱱᱤᱡ ᱠᱟᱱᱟᱭᱮᱢ᱾ ᱦᱤᱡᱩᱜ ᱢᱮ, ᱪᱟᱞᱟᱜ ᱠᱟᱹᱱᱟᱹᱧ ᱦᱟᱸᱜ, ᱦᱟᱯᱳᱭ, ᱪᱟᱞᱟᱜ ᱠᱟᱹᱱᱟᱹᱧ᱾ ᱡᱩᱫᱤ ᱵᱟᱢ ᱥᱟᱹᱵᱩᱛ ᱠᱮ, ᱛᱚ ᱦᱚᱲ 10 ᱦᱚᱲ ᱛᱟᱞᱟ ᱨᱮ ᱵᱟᱱᱟᱢ ᱡᱤᱠᱤ ᱢᱮ, ᱵᱟᱢ ᱰᱤᱞᱤᱴᱟ ᱛᱷᱚᱨ, ᱵᱟᱢ ᱰᱤᱞᱤᱴᱟ ᱛᱷᱚᱨ, ᱚᱱᱟ ᱜᱮ ᱛᱷᱚᱨ ᱢᱮᱱᱫᱟ᱾ ᱤᱧ ᱟᱢᱟᱜ ᱚᱲᱟᱜ ᱛᱮᱧ ᱥᱮᱴᱮᱨᱚᱜ ᱠᱟᱱᱟ, ᱤᱧ ᱟᱢᱟᱜ ᱚᱲᱟᱜ ᱛᱮᱧ ᱥᱮᱴᱮᱨᱚᱜ ᱠᱟᱱᱟ᱾ ᱦᱮᱸ, ᱦᱮᱸ, ᱤᱧ ᱟᱢᱟᱜ ᱚᱲᱟᱜ ᱛᱮᱧ ᱥᱮᱴᱮᱨᱚᱜ ᱠᱟᱱᱟ, ᱥᱟᱱᱟᱢ ᱠᱟᱵᱤᱞᱟᱢ ᱛᱩᱫ ᱛᱟᱢᱟ᱾ ᱛᱮᱨᱟᱥᱤ ᱥᱚᱨᱮᱱᱮᱢ ᱨᱚᱲ ᱮᱫᱟ ᱥᱮ? ᱦᱳᱭ, ᱚᱠᱚᱭ ᱵᱟᱲᱟᱭ ᱛᱮ? ᱥᱟᱱᱟᱢ ᱠᱚ ᱞᱟᱦᱟᱛᱮ ᱢᱤᱫᱴᱮᱱ ᱵᱷᱤᱰᱤᱭᱳᱧ ᱵᱮᱱᱟᱣ ᱞᱮᱫᱟ, ᱢᱤᱫᱴᱮᱱ ᱟᱝᱜᱟᱱᱵᱟᱲᱤ ᱠᱮᱱᱫᱨᱚ ᱡᱚ ᱵᱚᱞᱮ ᱵᱮᱞᱰᱤᱦᱟᱹ ᱨᱮ ᱢᱮᱱᱟᱜᱼᱟ, ᱩᱱᱤᱭᱟᱜ ᱵᱷᱤᱰᱤᱭᱳᱧ ᱵᱮᱱᱟᱣ ᱞᱮᱫᱟ᱾ ᱚᱱᱟ ᱠᱷᱚᱱ ᱞᱟᱦᱟᱨᱮ ᱢᱤᱫᱴᱮᱱ ᱱᱤᱭᱩᱡᱽ ᱵᱟᱞᱟᱭ ᱪᱟᱞᱟᱣ ᱞᱮᱫᱟ, ᱫᱟᱨᱯᱟᱱ ᱞᱟᱭᱤᱵᱷ ᱴᱤᱵᱷᱤ ᱥᱚᱢᱟᱪᱟᱨ ᱱᱤᱝᱠᱟᱱ ᱪᱮᱱᱮᱞ ᱢᱤᱫᱴᱮᱱ ᱮ ᱪᱟᱞᱟᱣ ᱞᱮᱫᱟ ᱩᱱᱤ ᱠᱷᱤᱞᱟᱯ, ᱴᱷᱤᱠ ᱜᱮᱭᱟ᱾ ᱩᱱᱤ ᱫᱚ ᱱᱤᱛᱚᱜ ᱛᱮᱨᱟᱥᱤ ᱥᱚᱨᱮᱱ ᱫᱚ ᱵᱟᱭ ᱥᱟᱵᱮ ᱠᱟᱱᱟ, ᱛᱚ ᱤᱧᱮ ᱥᱟᱵᱮᱧ ᱠᱟᱱᱟ, ᱤᱧᱮ ᱮᱜᱮᱨ ᱫᱤᱧᱟ ᱯᱷᱳᱱ ᱠᱟᱛᱮ, ᱯᱟᱞᱱᱟ ᱴᱤᱢᱠᱟ, ᱤᱧᱟᱹᱜ ᱟᱢᱟᱜ ᱚᱲᱟᱜ ᱥᱩᱫᱷᱟᱹᱨ ᱢᱮ, ᱟᱢᱟᱜ ᱚᱲᱟᱜ ᱵᱟᱢ ᱧᱮᱞ ᱮᱫᱟ, ᱚᱱᱠᱟ ᱮᱜᱮᱨ ᱫᱤᱧᱟ᱾ ᱟᱭᱢᱟ ᱞᱮᱠᱟᱱᱟᱜ, ᱟᱢᱟᱜ ᱚᱲᱟᱜ ᱛᱟᱠᱤᱧ ᱦᱤᱡᱩᱜᱼᱟ, ᱟᱭᱢᱟ ᱞᱮᱠᱟᱱ ᱚᱱᱠᱟ ᱠᱟᱛᱷᱟ ᱯᱷᱳᱱ ᱠᱟᱛᱮ ᱮᱜᱮᱨ ᱫᱤᱧᱟ᱾ ᱤᱧ ᱫᱚ ᱱᱤᱛᱚᱜ ᱤᱧ ᱢᱮᱛᱟᱭᱟ ᱱᱤᱭᱟᱹ ᱵᱷᱤᱰᱤᱭᱳ ᱢᱟᱫᱽᱫᱷᱚᱢ ᱛᱮ, ᱛᱤᱨᱤᱥᱟ ᱥᱚᱨᱮᱱ ᱡᱤ, ᱟᱨ ᱟᱢ ᱢᱤᱫᱴᱮᱱ ᱟᱝᱜᱟᱱᱣᱟᱲᱤ ᱠᱮᱱᱫᱨᱚᱢ ᱪᱟᱞᱟᱣ ᱮᱫᱟ, ᱞᱮᱠᱤᱱ ᱟᱢ ᱟᱝᱜᱟᱱᱣᱟᱲᱤ ᱠᱮᱱᱫᱨᱚ ᱜᱮ ᱪᱟᱞᱟᱣ ᱢᱮ, ᱴᱷᱤᱠ ᱜᱮᱭᱟ? ᱤᱧ ᱥᱚᱸᱜᱮ ᱫᱚ ᱟᱞᱚᱢ ᱞᱟᱹᱲᱦᱟᱹᱭᱟ, ᱵᱟᱠᱷᱟᱡ ᱟᱹᱰᱤ ᱩᱞᱡᱷᱟᱹᱱ ᱨᱮᱢ ᱯᱟᱲᱟᱣᱟ, ᱞᱟᱹᱭᱟᱢ ᱠᱟᱱᱟ᱾ ᱟᱨ ᱡᱚ ᱤᱧᱟᱹᱜ ᱵᱮᱠᱛᱤᱜᱚᱛᱚᱢ ᱮᱜᱮᱨ ᱫᱤᱧ, ᱱᱤᱭᱟᱹ ᱫᱚ ᱟᱢᱟᱜ ᱜᱟᱞᱟᱛ ᱪᱤᱡᱽ ᱠᱟᱱᱟ᱾ ᱱᱤᱛᱚᱜ ᱞᱟᱦᱟᱨᱮ ᱩᱱᱤ ᱞᱟᱭᱤᱵᱷ, ᱫᱟᱨᱯᱚᱱ ᱴᱤᱵᱷᱤ ᱞᱟᱭᱤᱵᱷ ᱩᱱᱤ ᱥᱚᱢᱟᱪᱟᱨᱮ ᱪᱟᱞᱟᱣ ᱞᱮᱫᱟ, ᱩᱱᱤ ᱫᱚ ᱵᱟᱢ ᱥᱟᱵᱮ ᱠᱟᱱᱟ, ᱤᱧᱮᱢ ᱥᱟᱵᱮᱧ ᱠᱟᱱᱟ᱾ ᱚᱠᱚᱭ ᱞᱟᱦᱟᱨᱮ ᱚᱠᱚᱭ ᱪᱟᱞᱟᱣ ᱞᱮ, ᱩᱱᱤ ᱥᱟᱵᱮ ᱢᱮ, ᱵᱩᱡᱷᱟᱹᱣ? ᱟᱨ ᱫᱮᱞᱟ, ᱪᱮᱫ ᱮ ᱨᱚᱲ ᱠᱟᱫᱟ, ᱪᱮᱫ ᱞᱮᱠᱟ ᱮᱜᱮᱨ ᱠᱟᱫᱤᱧᱟ ᱱᱩᱭ ᱛᱮᱨᱟᱥᱤ ᱥᱚᱨᱮᱱ, ᱡᱚ ᱟᱝᱜᱟᱱᱵᱟᱲᱤ ᱠᱮᱱᱫᱨᱚᱭ ᱪᱟᱞᱟᱣ ᱮᱫᱟ, ᱜᱤᱫᱽᱨᱟᱹᱭ ᱯᱟᱲᱦᱟᱣᱮᱫ ᱠᱚᱣᱟ ᱠᱟᱹᱴᱤᱡ ᱠᱟᱹᱴᱤᱡ, ᱱᱩᱭᱟᱜ ᱪᱮᱫ ᱞᱮᱠᱟᱭ ᱡᱚ ᱮᱜᱮᱨ ᱫᱤᱧᱟ, ᱚᱱᱟ ᱥᱳᱪ ᱧᱮᱞ ᱛᱟᱭ ᱯᱮ᱾ ᱟᱨ ᱚᱸᱰᱮᱱ ᱠᱚ ᱦᱚᱲᱟᱜ ᱦᱚᱸ ᱱᱤᱭᱟᱹ ᱥᱳᱪ ᱠᱟᱱᱟ, ᱜᱩᱱᱟᱹᱱ ᱠᱟᱱᱟ, ᱟᱭᱢᱟ ᱫᱤᱱ ᱠᱷᱚᱡ, 2-3 ᱢᱟᱹᱦᱱᱟᱹ ᱠᱷᱚᱡ ᱦᱤᱡᱩᱜ ᱵᱟᱭ ᱦᱤᱡᱩᱜ ᱠᱟᱱᱟ ᱟᱝᱜᱟᱱᱵᱟᱲᱤ ᱠᱮᱱᱫᱨᱚ᱾ ᱟᱨ ᱫᱮᱞᱟ, ᱩᱱᱤ ᱪᱮᱫ ᱞᱮᱠᱟᱭ ᱮᱜᱮᱨ ᱠᱮᱫᱮ, ᱪᱮᱫ ᱞᱮᱠᱟ ᱥᱚᱵᱫᱚ ᱯᱨᱚᱭᱳᱜᱽ ᱠᱟᱫᱟ, ᱟᱸᱡᱚᱢ ᱛᱟᱭ ᱯᱮ᱾ ᱦᱮᱞᱳ᱾ ᱦᱮᱞᱳ᱾ ᱦᱮᱸ᱾ ᱪᱮᱫ ᱥᱮᱱᱴᱟᱨ? ᱚᱠᱟᱴᱟᱜ ᱥᱮᱱᱴᱟᱨᱮᱢ ᱞᱟᱹᱭᱟ ᱛᱚ? ᱚᱠᱚᱭ ᱠᱟᱱᱟᱢ ᱟᱨ ᱟᱢ ᱫᱚ? ᱟᱨᱮ, ᱟᱢ ᱚᱠᱚᱭ, ᱤᱧᱤᱧ ᱚᱠᱚᱭ ᱠᱟᱱᱟ, ᱚᱱᱟ ᱵᱩᱡᱷᱟᱹᱣ ᱢᱮ ᱵᱚᱞᱮᱧ ᱚᱠᱚᱭ ᱠᱟᱱᱟ᱾ ᱟᱢ ᱤᱧᱟᱹᱜ ᱥᱮᱱᱴᱟᱨ ᱛᱮ ᱪᱮᱫ ᱞᱟᱹᱜᱤᱫ ᱮᱢ ᱪᱟᱞᱟᱣ ᱞᱮᱱᱟ ᱟᱨ ᱚᱠᱚᱭ ᱠᱷᱚᱡᱽ ᱞᱮᱫ ᱢᱮᱭᱟ? ᱚᱠᱚᱭ ᱠᱟᱱᱟ? ᱚᱠᱚᱭ ᱥᱮ ᱚᱠᱚᱭ, ᱪᱮᱫ ᱥᱮᱱᱴᱟᱨᱮᱢ ᱞᱟᱹᱭᱟ ᱛᱚᱵᱮ ᱱᱤ? ᱟᱢᱮᱢ ᱪᱟᱞᱟᱣ ᱞᱮᱱ ᱫᱚ ᱵᱟᱢ ᱫᱤᱥᱟᱹᱭᱮᱫᱟ ᱚᱠᱟᱴᱟᱜ ᱥᱮᱱᱴᱟᱨ ᱛᱮᱢ ᱪᱟᱞᱟᱣ ᱞᱮᱱᱟ? ᱥᱮᱱᱴᱟᱨ, ᱪᱮᱫ ᱥᱮᱱᱴᱟᱨ? ᱟᱭᱢᱟ ᱞᱮᱠᱟᱱ ᱥᱮᱱᱴᱟᱨ ᱛᱟᱦᱮᱱᱟ ᱛᱚ᱾ ᱵᱮᱞᱰᱤᱦᱟᱹ, ᱵᱮᱞᱰᱤᱦᱟᱹ ᱨᱮᱫᱚ ᱪᱮᱫ ᱥᱮᱱᱴᱟᱨ ᱢᱮᱱᱟᱜᱼᱟ? ᱚᱠᱟᱴᱟᱜ ᱥᱮᱱᱴᱟᱨ ᱛᱮᱢ ᱪᱟᱞᱟᱣ ᱞᱮᱱᱟ? ᱵᱮᱞᱰᱤᱦᱟᱹᱢ ᱪᱟᱞᱟᱣ ᱞᱮᱱᱟ ᱥᱮ ᱵᱟᱢ ᱪᱟᱞᱟᱣ ᱞᱮᱱᱟ? ᱟᱝᱜᱟᱱᱵᱟᱲᱤ ᱠᱮᱱᱫᱨᱚ᱾ ᱦᱮᱸ, ᱟᱫᱚ ᱥᱮᱱᱴᱟᱨ ᱨᱮ ᱪᱮᱫ ᱮᱢ ᱨᱚᱲ ᱠᱟᱱᱟ ᱟᱫᱚ? ᱟᱫᱚ ᱪᱮᱫ ᱛᱚᱵᱮ ᱠᱚ ᱢᱮᱛᱟᱜᱼᱟ? ᱦᱮᱸ? ᱪᱮᱫ ᱠᱚ ᱢᱮᱛᱟᱜᱼᱟ ᱛᱚᱵᱮ? ᱪᱮᱫ ᱠᱚ ᱢᱮᱛᱟᱜ ᱠᱟᱱᱟ? ᱦᱳᱭ, ᱚᱱᱟᱜᱤᱧ ᱠᱩᱞᱤᱭᱮᱫ ᱢᱮᱭᱟ, ᱪᱮᱫ ᱠᱚ ᱢᱮᱛᱟᱜᱼᱟ? ᱤᱧ ᱢᱟ ᱟᱝᱜᱟᱱᱵᱟᱲᱤ ᱠᱮᱱᱫᱨᱚᱧ ᱵᱟᱲᱟᱭᱟ ᱤᱧ ᱢᱟ᱾ ᱦᱮᱸ, ᱟᱝᱜᱟᱱᱵᱟᱲᱤ ᱜᱮᱢ ᱵᱟᱰᱟᱭᱟ, ᱦᱮᱸ, ᱟᱝᱜᱟᱱᱵᱟᱲᱤ ᱜᱮᱢ ᱵᱟᱰᱟᱭᱟ᱾ ᱦᱮᱸ᱾ ᱦᱮᱸ, ᱢᱟ ᱨᱚᱲ ᱢᱮ᱾ ᱦᱮᱸ, ᱪᱮᱫ ᱞᱟᱹᱜᱤᱫ ᱮᱢ ᱪᱟᱞᱟᱣ ᱞᱮᱱᱟ? ᱚᱠᱚᱭ ᱠᱷᱚᱡᱽ ᱞᱮᱫ ᱢᱮᱭᱟ? ᱚᱠᱚᱭ ᱠᱷᱚᱡᱽ ᱞᱮᱫ ᱢᱮᱭᱟ? ᱚᱠᱚᱭ ᱠᱷᱚᱡᱤᱧᱟ? ᱚᱠᱚᱭ ᱫᱚ ᱵᱟᱭ, ᱚᱠᱚᱭ ᱠᱷᱚᱡᱤᱧᱟ? ᱵᱟᱰᱟᱭ ᱧᱟᱢ ᱠᱤᱫᱟᱹᱧ ᱱᱚᱰᱮ᱾ ᱪᱮᱫ ᱞᱮᱠᱟᱢ ᱵᱟᱰᱟᱭ ᱧᱟᱢ ᱠᱮᱫᱟ? ᱪᱮᱫ ᱞᱮᱠᱟᱢ ᱵᱟᱰᱟᱭ ᱧᱟᱢ ᱠᱮᱫᱟ ᱟᱢ? ᱪᱮᱫ ᱞᱮᱠᱟᱧ ᱵᱟᱰᱟᱭ ᱧᱟᱢᱟ? ᱦᱳᱭ, ᱚᱱᱟᱜᱤᱧ ᱠᱩᱞᱤᱭᱮᱫ ᱢᱮᱭᱟ, ᱪᱮᱫ ᱞᱮᱠᱟᱢ ᱵᱟᱰᱟᱭ ᱧᱟᱢ ᱠᱮᱫᱟ? ᱟᱨᱮ, ᱥᱳᱥᱟᱞ ᱢᱤᱰᱤᱭᱟ ᱨᱮᱧ ᱵᱟᱰᱟᱭ ᱧᱟᱢ ᱠᱮᱫᱟ᱾ ᱪᱮᱫ ᱞᱮᱠᱟ ᱥᱳᱥᱟᱞ ᱢᱤᱰᱤᱭᱟ ᱨᱮᱢ ᱵᱟᱰᱟᱭ ᱧᱟᱢ ᱠᱮᱫᱟ? ᱚᱠᱚᱭᱴᱟᱜ ᱮ ᱞᱟᱹᱭᱟᱢ ᱢᱮᱭᱟ ᱥᱳᱥᱟᱞ ᱢᱤᱰᱤᱭᱟ ᱨᱮᱢ ᱵᱟᱰᱟᱭ ᱧᱟᱢ ᱠᱮᱫᱟ? ᱥᱳᱥᱟᱞ ᱢᱤᱰᱤᱭᱟ ᱨᱮᱧ ᱵᱟᱰᱟᱭ ᱠᱮᱫᱟ ᱥᱮ᱾ ᱟᱫᱚ ᱦᱤᱨᱳ ᱜᱤᱨᱤ ᱟᱨᱮᱢ ᱞᱟᱹᱭᱟ, ᱵᱩᱡᱷᱟᱹᱣ ᱠᱮᱫᱟᱭᱮᱢ? ᱚᱠᱚᱭ ᱠᱟᱱᱟᱢ? ᱱᱟᱥᱮᱭᱟᱜ ᱞᱟᱹᱭ ᱢᱮ ᱴᱷᱤᱠᱟᱹᱱᱟ᱾ ᱚᱠᱚᱭ ᱠᱟᱱᱟᱭᱮᱢ? ᱚᱠᱚᱭ ᱵᱟᱲᱟᱭ ᱚᱠᱚᱭ ᱠᱟᱹᱱᱟᱹᱧ ᱟᱨ ᱚᱠᱚᱭᱤᱧ ᱜᱟᱞᱢᱟᱨᱟᱜ ᱠᱟᱱᱟ? ᱟᱫᱚ ᱞᱟᱹᱭ ᱢᱮ᱾ ᱟᱹᱰᱤ ᱢᱟᱨᱟᱝ ᱠᱟᱵᱤᱞᱮᱢ ᱞᱟᱹᱭᱚᱜ ᱠᱟᱱᱟ, ᱥᱟᱱᱟᱢ ᱠᱟᱵᱤᱞᱮᱢ ᱛᱩᱫ ᱛᱟᱢᱟ᱾ ᱛᱮᱨᱟᱥᱤ ᱥᱚᱨᱮᱱᱮᱢ ᱨᱚᱲ ᱮᱫᱟ ᱥᱮ? ᱦᱳᱭ, ᱚᱠᱚᱭ ᱵᱟᱲᱟᱭ ᱛᱮᱨᱟᱥᱤ ᱠᱟᱹᱱᱟᱹᱧ ᱥᱮ ᱛᱮᱨᱟᱥᱤ ᱠᱟᱱᱟ᱾ ᱦᱮᱸ, ᱞᱟᱹᱭ ᱢᱮ᱾ ᱦᱮᱸ, ᱦᱮᱸ, ᱞᱟᱹᱭ ᱢᱮ, ᱞᱟᱹᱭ ᱢᱮ ᱟᱢ, ᱟᱢ ᱚᱠᱚᱭ ᱠᱷᱚᱡᱽ ᱞᱮᱫ ᱢᱮᱭᱟ, ᱚᱱᱟᱧ ᱠᱩᱞᱤᱭᱮᱫ ᱢᱮᱭᱟ, ᱚᱠᱚᱭ ᱠᱷᱚᱡᱽ ᱞᱮᱫ ᱢᱮᱭᱟ? ᱤᱧ ᱫᱚ ᱵᱷᱤᱰᱤᱭᱳ ᱢᱟᱫᱽᱫᱷᱚᱢ ᱛᱮᱧ ᱧᱮᱞ ᱠᱮᱫᱟ᱾ ᱪᱮᱫ ᱞᱮᱠᱟ ᱵᱷᱤᱰᱤᱭᱳ ᱢᱟᱫᱽᱫᱷᱚᱢ ᱛᱮᱢ ᱞᱟᱹᱭ ᱠᱮᱫᱟ? ᱚᱠᱚᱭᱴᱟᱜ ᱞᱟᱹᱭᱟᱢ ᱢᱮᱭᱟ ᱵᱷᱤᱰᱤᱭᱳ? ᱵᱟᱝ, ᱵᱷᱤᱰᱤᱭᱳ ᱢᱟᱫᱽᱫᱷᱚᱢ ᱛᱮ ᱟᱢ ᱪᱤᱠᱟᱹᱛᱮᱢ ᱵᱟᱲᱟᱭ ᱠᱮᱫᱟ? ᱚᱠᱚᱭᱴᱟᱜ ᱞᱟᱹᱭᱟᱢ ᱢᱮᱭᱟ? ᱵᱷᱤᱰᱤᱭᱳ ᱢᱟᱫᱽᱫᱷᱚᱢ ᱛᱮ ᱧᱮᱞ ᱢᱮᱥᱮ, ᱚᱠᱚᱭ ᱚᱱᱟ ᱜᱮᱛᱚᱧ ᱠᱩᱞᱤᱭᱮᱫ ᱢᱮᱭᱟ, ᱟᱢᱮᱢ ᱨᱚᱲ ᱠᱟᱫᱟ, ᱟᱢᱮᱢ ᱨᱚᱲ, ᱟᱸᱡᱚᱢ ᱢᱮ, ᱟᱢᱮᱢ ᱨᱚᱲ ᱠᱟᱫᱟ, ᱮᱴᱟᱜ ᱠᱚᱲᱟᱢ ᱰᱟᱞᱟᱣ ᱠᱟᱫᱮᱭᱟ ᱚᱱᱟᱨᱮ᱾ ᱦᱮᱸ? ᱟᱨ ᱢᱮᱱᱫᱟ ᱵᱷᱤᱰᱤᱭᱳ ᱢᱟᱫᱽᱫᱷᱚᱢ ᱛᱮᱧ ᱨᱚᱲ ᱠᱟᱫᱟ᱾ ᱪᱮᱫ ᱞᱮᱠᱟ ᱵᱷᱤᱰᱤᱭᱳ ᱢᱟᱫᱽᱫᱷᱚᱢ ᱛᱮᱢ ᱨᱚᱲ ᱠᱮᱫᱟ? ᱟᱸᱡᱚᱢ ᱢᱮ, ᱞᱟᱦᱟᱨᱮ ᱚᱠᱚᱭ ᱨᱚᱲ ᱠᱟᱫᱟ? ᱤᱧ ᱫᱚ ᱚᱠᱚᱭ ᱵᱟᱲᱟᱭ ᱚᱠᱚᱭᱴᱟᱜ ᱨᱚᱲ ᱠᱟᱫᱟ? ᱤᱧ ᱨᱮᱱ ᱥᱚᱦᱟᱭᱤᱠᱟ ᱪᱮᱫ ᱮ ᱨᱚᱲ ᱠᱟᱫᱟ, ᱤᱧ ᱡᱚᱛᱚ ᱠᱟᱛᱷᱟᱧ ᱟᱸᱡᱚᱢ ᱠᱟᱫᱟ᱾ ᱤᱧ ᱨᱮᱱ ᱥᱚᱦᱟᱭᱤᱠᱟ ᱪᱮᱫ ᱮ ᱨᱚᱲ ᱠᱟᱫᱟ ᱟᱨ ᱟᱢ ᱪᱮᱫ ᱮᱢ ᱨᱚᱲ ᱫᱟ ᱟᱨ ᱟᱢ ᱚᱠᱚᱭᱴᱟᱜ ᱠᱚᱲᱟᱢ ᱰᱟᱞᱟᱣ ᱠᱟᱫᱮᱭᱟ ᱚᱱᱟᱨᱮ? ᱟᱸᱡᱚᱢ ᱢᱮ, ᱤᱧ ᱛᱷᱚᱲᱤᱧ ᱨᱚᱲ ᱠᱟᱫᱟ, ᱚᱠᱚᱭ ᱨᱚᱲ ᱠᱟᱫᱟ ᱚᱱᱟ ᱚᱠᱚᱭ ᱨᱚᱲ ᱠᱟᱫᱟ? ᱚᱠᱚᱭ ᱟᱢ ᱚᱸᱰᱮ ᱵᱮᱞᱰᱤᱦᱟᱹ ᱨᱮ ᱪᱟᱞᱟᱣ ᱮᱱᱟ, ᱟᱢ ᱪᱮᱫ ᱡᱟᱹᱨᱩᱲ ᱛᱟᱦᱮᱸ ᱠᱟᱱ ᱛᱟᱢᱟ? ᱟᱢ ᱚᱠᱚᱭ ᱠᱷᱚᱡᱽ ᱠᱮᱫ ᱢᱮᱭᱟ ᱚᱱᱟ ᱞᱟᱹᱭ ᱢᱮᱥᱮ? ᱪᱮᱫ ᱡᱟᱹᱨᱩᱲ ᱛᱤᱧ ᱪᱟᱞᱟᱜᱼᱟ? ᱦᱮᱸ? ᱟᱢ ᱪᱮᱫ ᱡᱟᱹᱨᱩᱲ ᱛᱟᱦᱮᱸ ᱠᱟᱱ ᱛᱟᱢᱟ ᱚᱱᱟ? ᱤᱧ ᱵᱟᱲᱟᱭ ᱠᱮᱫᱟ ᱠᱷᱚᱵᱚᱨ ᱱᱤᱝᱠᱟ ᱱᱤᱝᱠᱟ ᱢᱮᱱᱟᱜᱼᱟ᱾ ᱪᱮᱫ, ᱚᱠᱚᱭ ᱠᱷᱚᱵᱚᱨ ᱟᱫ ᱢᱮᱭᱟ ᱟᱢ? ᱦᱟᱯᱳᱭ, ᱟᱢ ᱚᱠᱚᱭ ᱠᱷᱚᱵᱚᱨ ᱟᱫ ᱢᱮᱭᱟ? ᱚᱠᱚᱭ ᱠᱷᱚᱵᱚᱨ ᱤᱧ ᱵᱟᱲᱟᱭ ᱠᱮᱫᱟᱧ ᱪᱟᱞᱟᱣ ᱮᱱᱟ᱾ ᱟᱞᱮᱭᱟᱜ ᱠᱟᱹᱢᱤ ᱪᱮᱫ ᱠᱟᱱᱟ? ᱵᱟᱝ, ᱟᱸᱡᱚᱢ ᱢᱮ, ᱟᱢᱟᱜ ᱠᱟᱹᱢᱤ ᱠᱟᱱ ᱛᱮᱫᱚ ᱪᱮᱫ ᱡᱟᱦᱟᱸᱭᱟᱜ ᱜᱮ ᱵᱷᱤᱰᱤᱭᱳ ᱟᱹᱣᱲᱤ ᱥᱟᱹᱣᱲᱤ ᱵᱚᱞᱮ ᱵᱷᱤᱰᱤᱭᱳᱢ ᱵᱮᱱᱟᱣᱟ? ᱵᱟᱝ, ᱡᱟᱦᱟᱸᱭ, ᱟᱪᱪᱷᱟ, ᱟᱢ ᱞᱟᱹᱭ ᱢᱮ, ᱟᱪᱪᱷᱟ, 15 ᱫᱤᱱ ᱠᱷᱚᱱ 1 ᱢᱟᱹᱦᱱᱟᱹ ᱠᱷᱚᱱ ᱪᱮᱠᱟ ᱵᱟᱢ ᱦᱤᱡᱩᱜ ᱠᱟᱱᱟ ᱚᱝᱜᱚᱱᱵᱟᱲᱤ ᱠᱮᱱᱫᱨᱚ? ᱵᱟᱝ, ᱤᱧ ᱦᱤᱡᱩᱜ ᱠᱟᱱᱟ ᱥᱮ ᱵᱟᱹᱧ ᱦᱤᱡᱩᱜ ᱠᱟᱱᱟ, ᱤᱧᱟᱹᱜ ᱢᱤᱴᱟᱨ ᱵᱟᱢ ᱵᱟᱲᱟᱭᱟ᱾ ᱠᱷᱚᱵᱚᱨᱫᱟᱨ, ᱤᱧᱟᱹᱜ ᱢᱤᱴᱟᱨ ᱵᱟᱢ ᱵᱟᱲᱟᱭᱟ, ᱤᱧᱟᱹᱜ ᱚᱲᱟᱜ ᱨᱮᱱᱟᱜ ᱢᱤᱴᱟᱨ ᱵᱟᱢ ᱵᱟᱲᱟᱭᱟ, ᱵᱩᱡᱷᱟᱹᱣ ᱠᱮᱫᱟᱭᱮᱢ? ᱟᱢᱟᱜ ᱚᱲᱟᱜ ᱨᱮᱱᱟᱜ ᱢᱤᱴᱟᱨ ᱧᱮᱞ ᱢᱮ, ᱫᱚᱜᱽᱞᱟ ᱦᱚᱲ᱾ ᱟᱢ ᱞᱮᱠᱟᱱ ᱟᱸᱡᱚᱢᱮ ᱠᱟᱱᱟᱭᱮᱢ, ᱡᱤᱠᱤ ᱢᱮᱭᱟ ᱞᱟᱝ ᱥᱮᱱ ᱠᱟᱛᱮ, ᱵᱩᱡᱷᱟᱹᱣ ᱠᱮᱫᱟᱭᱮᱢ? ᱪᱮᱫ ᱤᱧ ᱵᱩᱡᱷᱟᱹᱣᱟ? ᱤᱧ ᱫᱚ ᱡᱤᱠᱤ ᱢᱮᱭᱟ ᱞᱟᱝ ᱥᱮᱱ ᱠᱟᱛᱮ᱾ ᱟᱞᱚᱢ ᱵᱩᱡᱷᱟᱹᱣ ᱤᱧᱟᱹ, ᱟᱢ ᱞᱮᱠᱟᱱᱤᱡ ᱠᱟᱱᱟᱭᱮᱢ᱾ ᱦᱤᱡᱩᱜ ᱢᱮ, ᱪᱟᱞᱟᱜ ᱠᱟᱹᱱᱟᱹᱧ ᱦᱟᱸᱜ, ᱦᱟᱯᱳᱭ, ᱪᱟᱞᱟᱜ ᱠᱟᱹᱱᱟᱹᱧ᱾ ᱡᱩᱫᱤ ᱵᱟᱢ ᱥᱟᱹᱵᱩᱛ ᱠᱟᱭ, ᱛᱚ ᱦᱚᱲ 10 ᱛᱟᱞᱟ ᱨᱮ ᱵᱟᱱᱟᱢ ᱡᱤᱠᱤ ᱢᱮ, ᱡᱤᱠᱤ ᱢᱮ, ᱪᱮᱫ ᱵᱩᱡᱷᱟᱹᱣ ᱠᱮᱫᱟ? ᱟᱢ ᱞᱮᱠᱟᱱᱤᱡ ᱠᱟᱱᱟᱢ, ᱮᱴᱟᱜ ᱦᱚᱲᱮᱢ ᱵᱟᱰᱟᱭ ᱠᱟᱱᱟ, ᱚᱠᱚᱭ ᱮᱴᱟᱜ ᱦᱚᱲᱮ ᱞᱟᱹᱭᱟᱢ ᱢᱮᱭᱟ? ᱟᱨᱮ, ᱫᱤᱠᱩ ᱪᱮᱱᱮᱞ ᱪᱟᱞᱟᱣ ᱠᱟᱱᱟ ᱥᱮ ᱵᱟᱝ ᱪᱟᱞᱟᱣ ᱠᱟᱱᱟ? ᱢᱤᱫ ᱫᱷᱟᱣ ᱤᱭᱟᱹ ᱵᱟᱭ ᱪᱟᱞᱟᱣ ᱠᱟᱱᱟ? ᱫᱤᱠᱩ ᱪᱮᱱᱮᱞ ᱨᱮᱢ ᱞᱟᱹᱭᱟᱹᱧ ᱠᱟᱱᱟ, ᱚᱠᱚᱭᱴᱟᱜ ᱫᱤᱠᱩ ᱪᱮᱱᱮᱞ ᱨᱮ ᱪᱟᱞᱟᱣ ᱠᱟᱱᱟ? ᱚᱠᱚᱭᱴᱟᱜ ᱫᱤᱠᱩ ᱪᱮᱱᱮᱞ ᱮ ᱵᱮᱱᱟᱣ ᱠᱟᱫᱟ? ᱫᱟᱨᱯᱟᱱ ᱴᱤᱵᱷᱤ ᱱᱤᱭᱩᱡᱽ ᱵᱟᱭ ᱪᱟᱞᱟᱣ ᱠᱟᱱᱟ᱾ ᱫᱤᱠᱩ ᱪᱮᱱᱮᱞ ᱮᱢ ᱞᱟᱹᱭ ᱠᱟᱱᱟ, ᱟᱢ ᱠᱟ ᱤᱭᱟᱹ ᱵᱟᱞᱟ ᱠᱟᱱᱟᱭᱮᱢ᱾ ᱪᱮᱫ? ᱦᱟᱹᱱᱤ ᱱᱟᱹᱭ ᱱᱤᱛᱚᱜ ᱫᱚᱢ ᱯᱷᱟᱥᱟ ᱵᱟᱲᱟᱭᱮᱫ ᱠᱚᱣᱟ, ᱱᱤᱛᱚᱜ ᱫᱚ ᱦᱟᱹᱱᱤ ᱱᱟᱹᱭ ᱥᱮᱢ ᱜᱷᱮᱸᱥ ᱵᱟᱲᱟᱭᱮᱫᱟ᱾ ᱵᱟᱹᱧ ᱯᱷᱟᱥᱟᱣᱮᱫ ᱠᱚᱣᱟ, ᱤᱧ ᱫᱚ ᱟᱸᱡᱚᱢ ᱢᱮ, ᱯᱷᱟᱥᱟᱣ ᱫᱚ ᱵᱟᱹᱧ ᱯᱷᱟᱥᱟᱣᱮᱫ ᱠᱚᱣᱟ᱾ ᱟᱸᱡᱚᱢ ᱢᱮ, ᱢᱚᱡᱽ ᱛᱮᱧ ᱢᱮᱛᱟᱢ ᱠᱟᱱᱟ, ᱢᱚᱡᱽ ᱛᱮᱧ ᱢᱮᱛᱟᱢ ᱠᱟᱱᱟ, ᱚᱱᱟ ᱵᱷᱤᱰᱤᱭᱳ ᱟᱹᱵᱤ ᱰᱤᱞᱤᱴ ᱢᱮ᱾ ᱟᱨ ᱵᱟᱢ ᱰᱤᱞᱤᱴ ᱠᱮ, ᱴᱷᱤᱠ ᱜᱮᱭᱟ, ᱴᱷᱤᱠ, ᱵᱟᱝ, ᱟᱸᱡᱚᱢ ᱢᱮ, ᱵᱟᱢ ᱰᱤᱞᱤᱴᱟ ᱛᱷᱚᱨ, ᱵᱟᱢ ᱰᱤᱞᱤᱴᱟ ᱛᱷᱚᱨ, ᱚᱱᱟ ᱜᱮ ᱛᱷᱚᱨ ᱢᱮᱱᱫᱟ᱾ ᱤᱧ ᱟᱢᱟᱜ ᱚᱲᱟᱜ ᱛᱮᱧ ᱥᱮᱴᱮᱨᱚᱜ ᱠᱟᱱᱟ, ᱤᱧ ᱟᱢᱟᱜ ᱚᱲᱟᱜ ᱛᱮᱧ ᱥᱮᱴᱮᱨᱚᱜ ᱠᱟᱱᱟ᱾ ᱦᱮᱸ, ᱦᱮᱸ, ᱤᱧ ᱟᱢᱟᱜ ᱚᱲᱟᱜ ᱛᱮᱧ ᱥᱮᱴᱮᱨᱚᱜ ᱠᱟᱱᱟ᱾ ᱦᱮᱸ, ᱦᱳᱭ᱾ ᱚᱱᱟ ᱦᱩᱫᱤᱥ ᱢᱮ, ᱤᱧ ᱦᱚᱸ ᱟᱢᱟᱜ ᱚᱲᱟᱜ ᱛᱮᱧ ᱥᱮᱴᱮᱨᱚᱜ ᱠᱟᱱᱟ᱾ ᱟᱪᱪᱷᱟ, ᱴᱷᱤᱠ ᱜᱮᱭᱟ᱾ ᱛᱤᱱᱟᱹᱜ ᱢᱟᱨᱟᱝ ᱟᱢ ᱵᱷᱤᱰᱤᱭᱳ ᱵᱟᱞᱟ ᱠᱟᱱᱟᱭᱮᱢ᱾ ᱟᱨ ᱡᱩᱫᱤ ᱵᱟᱢ ᱥᱟᱹᱵᱩᱛ ᱠᱮ, ᱵᱟᱢ ᱥᱟᱹᱵᱩᱛ ᱠᱮ, ᱛᱚ ᱩᱱ ᱜᱷᱟᱹᱲᱤᱡ ᱮᱢ ᱵᱩᱡᱷᱟᱹᱣ ᱛᱤᱭᱳᱜ ᱢᱮᱭᱟ᱾ ᱟᱸᱡᱚᱢ ᱞᱮᱢ, ᱞᱟᱦᱟ ᱨᱮ ᱚᱠᱚᱭ ᱪᱟᱞᱟᱣ ᱠᱟᱱᱟ ᱚᱱᱟ ᱟᱢᱟᱜ ᱟᱝᱜᱟᱱᱵᱟᱲᱤ ᱠᱮᱱᱫᱨᱚ? ᱤᱧ ᱪᱟᱞᱟᱣ ᱠᱟᱱᱟ᱾ ᱚᱠᱚᱭ ᱵᱟᱲᱟᱭ ᱮᱱᱛᱮ ᱚᱠᱚᱭ ᱪᱟᱞᱟᱣ ᱠᱟᱱᱟ ᱥᱮ ᱵᱟᱭ ᱪᱟᱞᱟᱣ ᱠᱟᱱᱟ, ᱚᱱᱟ ᱫᱚ ᱟᱢ ᱜᱮᱢ ᱥᱟᱹᱵᱩᱛᱟ ᱦᱟᱸᱜ᱾ ᱦᱮᱸ, ᱴᱷᱤᱠ ᱜᱮᱭᱟ᱾ ᱦᱮᱸ, ᱟᱢ ᱜᱮᱢ ᱥᱟᱹᱵᱩᱛᱟ ᱦᱟᱸᱜ᱾ ᱟᱪᱪᱷᱟ, ᱴᱷᱤᱠ ᱜᱮᱭᱟ᱾ ᱵᱟᱢ ᱥᱟᱹᱵᱩᱛ ᱠᱮ, ᱵᱟᱢ ᱥᱟᱹᱵᱩᱛ ᱠᱮ, ᱛᱚᱵ ᱫᱚ ᱦᱟᱸᱜ ᱟᱢ ᱜᱮ ᱥᱟᱹᱵᱩᱛ ᱢᱮ ᱦᱟᱸᱜ᱾ ᱡᱚᱛᱚᱣᱟᱜ ᱤᱧ ᱪᱟᱞᱟᱣ ᱠᱟᱱᱟ, ᱧᱮᱞ ᱠᱤᱫᱟᱹᱧ᱾ ᱦᱮᱸ, ᱢᱟ᱾ ᱥᱳᱥᱟᱞ ᱢᱤᱰᱤᱭᱟ ᱨᱤᱧ ᱪᱟᱞᱟᱣ ᱮᱱᱟᱧ, ᱠᱩᱞᱤ ᱠᱮᱫᱮᱭᱟ᱾ ᱥᱳᱥᱟᱞ ᱢᱤᱰᱤᱭᱟ ᱟᱢ ᱞᱮᱠᱟᱱ, ᱟᱢ ᱢᱤᱫᱴᱮᱡ ᱜᱮ ᱢᱤᱫᱴᱮᱡ ᱵᱷᱤᱰᱤᱭᱳ ᱵᱟᱱᱟᱣ ᱫᱚ ᱢᱮᱱᱟᱢᱟ, ᱟᱢ ᱜᱮ ᱢᱮᱛᱟᱢ, ᱟᱢ ᱜᱮ ᱠᱚ ᱠᱷᱚᱡ ᱵᱚᱞᱮ ᱢᱮᱭᱟ ᱚᱸᱰᱮ᱾ ᱟᱢ ᱞᱟᱹᱭ ᱢᱮ, ᱟᱪᱪᱷᱟ, ᱪᱮᱠᱟ 15 ᱫᱤᱱ ᱠᱷᱚᱡ 20 ᱫᱤᱱ ᱪᱮᱫᱟᱜ ᱵᱟᱢ ᱪᱟᱞᱟᱜ ᱠᱟᱱᱟ? ᱟᱢ ᱟᱸᱡᱚᱢ ᱢᱮ ᱠᱷᱟᱵᱟᱨᱫᱟᱨ, ᱤᱧᱟᱹᱜ ᱥᱮᱱᱴᱟᱨ ᱨᱮᱱᱟᱜ ᱢᱤᱴᱟᱨ ᱟᱢ ᱵᱟᱢ ᱵᱟᱲᱟᱭᱟ, ᱟᱢ ᱵᱟᱢ ᱵᱟᱲᱟᱭᱟ ᱵᱟᱹᱵᱩ, ᱟᱢ ᱪᱤᱠᱟᱛᱮ ᱤᱧᱟᱹᱜ ᱥᱮᱱᱴᱟᱨ ᱛᱮᱢ ᱦᱮᱡ ᱮᱱᱟ? ᱤᱧᱟᱹᱜ ᱚᱲᱟᱜ ᱨᱮᱱᱟᱜ, ᱤᱧᱟᱹᱜ ᱚᱲᱟᱜ ᱨᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱟᱢ ᱪᱤᱠᱟᱛᱮᱢ ᱵᱟᱲᱟᱭᱟ? ᱟᱢ ᱢᱚᱛᱚ ᱜᱮᱢ ᱢᱤᱰᱤᱭᱟ ᱵᱟᱞᱟ᱾ ᱵᱟᱝ, ᱢᱤᱰᱤᱭᱟ ᱵᱟᱞᱟ ᱟᱢ ᱢᱚᱛᱚ ᱜᱮᱭᱟᱢ, ᱟᱢ ᱢᱚᱛᱚ ᱜᱮᱭᱟᱢ ᱢᱤᱰᱤᱭᱟ ᱵᱟᱞᱟ᱾ ᱟᱨ ᱦᱚᱲ ᱫᱚ ᱵᱟᱹᱱᱩᱜ ᱠᱚᱣᱟ, ᱫᱤᱠᱩ ᱯᱩᱥᱤ ᱠᱚᱫᱚ ᱵᱟᱹᱱᱩᱜ ᱠᱚᱣᱟ? ᱟᱸᱡᱚᱢ ᱢᱮ, ᱟᱸᱡᱚᱢ ᱢᱮ, ᱞᱟᱦᱟᱨᱮ ᱚᱠᱚᱭ ᱟᱸᱡᱚᱢ ᱢᱮ, ᱟᱸᱡᱚᱢ ᱢᱮ, ᱤᱧ ᱵᱟᱢ ᱟᱸᱡᱚᱢ ᱦᱚᱪᱚᱧᱟ᱾ ᱵᱩᱡᱷᱟᱹᱣ ᱠᱮᱫᱟᱭᱮᱢ? ᱤᱧ ᱟᱞᱚᱢ ᱟᱸᱡᱚᱢ ᱦᱚᱪᱚᱧᱟ, ᱡᱚᱛᱚ ᱠᱩᱢᱵᱽᱲᱩ ᱞᱟᱝ ᱛᱩᱫ ᱪᱟᱵᱟ ᱯᱮᱭᱟ᱾ ᱟᱪᱪᱷᱟ, ᱴᱷᱤᱠ ᱠᱟᱱ ᱜᱮᱭᱟ, ᱴᱷᱤᱠ ᱜᱮᱭᱟ᱾ ᱤᱧ ᱫᱚ ᱫᱷᱟᱢᱠᱤ ᱟᱞᱚᱢ ᱤᱢᱟᱹᱧᱟ, ᱥᱮᱴᱮᱨ ᱦᱚᱪᱚᱣᱟᱹᱧ ᱢᱮ ᱮᱱᱛᱮ ᱚᱲᱟᱜ ᱛᱮ, ᱟᱢ ᱞᱮᱠᱟᱱᱤᱡ ᱠᱟᱱᱟᱭᱮᱢ, ᱡᱚᱛᱚ ᱠᱩᱢᱵᱽᱲᱩ ᱞᱟᱝ ᱛᱩᱫ ᱪᱟᱵᱟ ᱠᱮᱭᱟ᱾ ᱫᱷᱟᱢᱠᱤ ᱫᱚ ᱵᱟᱹᱧ ᱮᱢᱟᱢ ᱠᱟᱱᱟ ᱵᱟᱹᱵᱩ᱾ ᱟᱢ ᱫᱚ ᱟᱹᱰᱤ ᱨᱚᱲ ᱢᱮ᱾ ᱦᱮᱸ, ᱦᱮᱞᱳ᱾ ᱪᱮᱫᱟᱜ ᱮᱢ ᱠᱟᱴᱟᱣ ᱫᱟ ᱯᱷᱳᱱ ᱟᱢ? ᱪᱮᱫ ᱤᱧ ᱠᱟᱴᱟᱣᱟ? ᱯᱷᱟᱞᱛᱩ ᱱᱟ ᱟᱢᱟᱜ ᱵᱚᱠᱚᱣᱟᱥ ᱫᱚ ᱵᱟᱹᱧ ᱟᱸᱡᱚᱢᱟ᱾ ᱦᱤᱡᱩᱜ, ᱦᱤᱡᱩᱜ ᱢᱮ ᱤᱧ ᱴᱷᱮᱱ᱾ ᱦᱮᱸ, ᱪᱮᱫ? ᱦᱳᱭ, ᱦᱳᱭ, ᱱᱤᱛᱚᱜ ᱫᱚ ᱢᱮᱱᱫᱟ ᱯᱷᱟᱞᱛᱩ ᱵᱟᱞᱟ ᱵᱟᱠᱣᱟᱥ ᱵᱟᱹᱧ ᱟᱸᱡᱚᱢᱟ᱾ ᱱᱚᱛᱮ ᱫᱚᱢ ᱠᱩᱢᱵᱽᱲᱩ ᱠᱟᱱᱟ ᱟᱨ ᱱᱚᱛᱮ ᱫᱚ ᱵᱚᱞᱮ ᱮᱠᱫᱚᱢ ᱵᱚᱛᱚᱨᱚᱜ ᱠᱟᱱᱟ᱾ ᱱᱚᱛᱮ ᱫᱚ, ᱦᱮᱸ? ᱵᱟᱝ ᱠᱟᱱᱟ, ᱤᱧ ᱵᱚᱛᱚᱨᱟᱜ ᱥᱟᱣᱟᱞ ᱫᱚ ᱵᱟᱝ ᱠᱟᱱᱟ ᱵᱟᱹᱵᱩ, ᱤᱧ ᱢᱮᱛᱟᱢ ᱠᱟᱱᱟ, ᱟᱸᱡᱚᱢ ᱢᱮ, ᱤᱧ ᱢᱮᱛᱟᱢ ᱠᱟᱱᱟ, ᱤᱧᱟᱹᱜ ᱚᱲᱟᱜ ᱨᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱟᱹᱞᱤᱧ ᱡᱩᱨᱤ ᱯᱟᱹᱨᱤ ᱞᱤᱧ ᱪᱤᱠᱟᱹᱣ ᱠᱟᱱᱟ ᱵᱟᱹᱞᱤᱧ ᱪᱤᱠᱟᱹᱣ ᱠᱟᱱᱟ, ᱟᱢ ᱚᱱᱟ ᱢᱤᱴᱟᱨ ᱮᱢ ᱵᱟᱲᱟᱭ ᱜᱮᱭᱟ? ᱤᱧ ᱨᱮᱱ ᱵᱟᱵᱟ ᱦᱚᱲ ᱪᱮᱫ ᱢᱮᱛᱟᱜ ᱢᱮ ᱛᱟᱦᱮᱸ ᱚᱸᱰᱮ ᱵᱷᱤᱰᱤᱭᱳ ᱵᱮᱱᱟᱣ? ᱵᱮᱱᱟᱣ ᱠᱟᱫᱟ ᱞᱟᱦᱟᱨᱮ ᱵᱷᱤᱰᱤᱭᱳ, ᱩᱱᱤ ᱥᱟᱵᱮ ᱢᱮ ᱞᱟᱦᱟᱨᱮ, ᱵᱩᱡᱷᱟᱹᱣ? ᱤᱧ ᱫᱚ ᱵᱟᱢ ᱥᱟᱵ ᱫᱟᱲᱮᱭᱟᱹᱧᱟ᱾ ᱚᱠᱚᱭᱴᱟᱜ ᱵᱷᱤᱰᱤᱭᱳ ᱞᱟᱦᱟ ᱠᱟᱱᱟ? ᱤᱧ ᱟᱢᱤᱧ ᱵᱟᱲᱟᱭᱟ, ᱟᱢᱤᱧ ᱵᱟᱲᱟᱭᱟ ᱤᱧ᱾ ᱤᱧ ᱟᱢᱤᱧ ᱵᱟᱲᱟᱭᱟ᱾ ᱵᱩᱡᱷᱟᱹᱣ ᱠᱮᱫᱟᱢ? ᱤᱧ ᱫᱚ ᱟᱢᱤᱧ ᱵᱟᱲᱟᱭᱟ, ᱤᱧ ᱫᱚ ᱮᱴᱟᱜ ᱦᱚᱲ ᱫᱚ ᱟᱞᱚᱢ ᱞᱟᱹᱭᱟᱹᱧᱟ᱾ ᱴᱷᱤᱠ ᱜᱮᱭᱟ, ᱴᱷᱤᱠ ᱜᱮᱭᱟ᱾ ᱮᱴᱟᱜ ᱦᱚᱲ ᱫᱚ ᱟᱞᱚᱢ ᱞᱟᱹᱭᱟᱹᱧᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱢ ᱞᱮᱠᱟᱱ ᱢᱤᱰᱤᱭᱟ ᱵᱟᱞᱟ ᱠᱟᱱᱟᱭᱮᱢ, ᱟᱹᱰᱤ ᱢᱟᱨᱟᱝ ᱟᱢ ᱜᱮ ᱢᱤᱫᱴᱮᱱ ᱢᱤᱰᱤᱭᱟ ᱵᱟᱞᱟᱢ ᱛᱩᱫ ᱠᱟᱱᱟ᱾ ᱟᱨ ᱦᱚᱲ ᱫᱚ ᱵᱟᱹᱱᱩᱜ ᱠᱚᱣᱟ ᱢᱤᱰᱤᱭᱟ ᱵᱟᱞᱟ ᱫᱚ? ᱦᱮᱸ? ᱵᱚᱛᱚᱨᱚᱜ ᱦᱚᱲ ᱫᱚᱧ ᱵᱟᱝ ᱠᱟᱱᱟ᱾ ᱟᱪᱪᱷᱟᱢ ᱵᱚᱛᱚᱨᱚᱜ ᱠᱟᱱᱟ?